ᱚᱱᱟ ᱦᱟᱥᱟ ᱡᱟᱭᱜᱟ ᱦᱚᱛᱮᱡ ᱛᱮ ᱟᱹᱰᱤ ᱵᱟᱨ ᱠᱷᱟᱹᱯᱟᱹᱨᱤ ᱛᱟᱯᱟᱢ ᱜᱚᱡ ᱜᱚᱯᱚᱡ ᱦᱚᱸ ᱦᱩᱭ ᱠᱟᱱᱟ᱾ ᱟᱫᱚ ᱚᱱᱟ ᱵᱚᱛᱚᱨ ᱛᱮ ᱟᱹᱞᱤᱧ ᱨᱮᱱ ᱵᱟᱵᱟ ᱥᱮ ᱤᱧ ᱫᱟᱫᱩ ᱵᱚᱛᱚᱨ ᱡᱟᱞᱟᱛᱮ ᱱᱚᱰᱮ ᱠᱷᱚᱱᱟᱜ ᱫᱟᱹᱲ ᱞᱮᱫᱟᱭ ᱱᱟᱢᱟᱞ ᱥᱮᱫ᱾ ᱠᱤᱱᱛᱩ ᱚᱱᱟ ᱯᱚᱨᱮ ᱢᱟᱱᱮ ᱪᱮᱫ ᱢᱤᱫᱴᱟᱝ ᱦᱚᱸ ᱵᱟᱹᱫᱽ ᱟᱯᱮ ᱵᱟᱠᱚ ᱪᱟᱥ ᱦᱚᱪᱚ ᱟᱯᱮ ᱠᱟᱱᱟ, ᱚᱠᱟ ᱞᱮᱠᱟ? ᱵᱟᱝ, ᱚᱠᱟᱴᱟᱜ ᱦᱚᱸ ᱵᱟᱝ᱾ ᱩᱱᱟᱹᱜ ᱡᱮ ᱡᱟᱭᱜᱟ ᱦᱮᱱᱟᱜ, ᱚᱱᱟ ᱢᱟᱛᱚ ᱡᱳᱨ ᱠᱟᱛᱮ ᱠᱚ ᱫᱚᱠᱷᱚᱞ ᱠᱟᱫᱟ, ᱟᱨᱚ ᱟᱫᱟᱨᱥ ᱦᱮᱱᱟᱜ ᱛᱟᱹᱞᱤᱧᱟ᱾ ᱡᱚᱦᱟᱨ, ᱮᱥᱮᱱ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱥᱠᱨᱤᱱ ᱨᱮ ᱢᱤᱫ ᱵᱚᱭᱦᱟ ᱵᱚᱱ ᱧᱮᱞᱮ ᱠᱟᱱᱟ ᱦᱟᱸᱜ, ᱡᱟᱦᱟᱸ ᱫᱚ ᱥᱟᱜᱮᱱ ᱥᱚᱨᱮᱱ᱾ ᱮᱱᱛᱮ ᱠᱷᱟᱱ ᱱᱩᱭᱟᱜ ᱜᱮ ᱢᱤᱫᱴᱟᱝ ᱟᱱᱟᱴ, ᱡᱟᱦᱟᱸ ᱞᱮᱠᱟ ᱮᱴᱠᱮᱴᱚᱬᱮ ᱥᱟᱢᱟᱝ ᱨᱮ ᱦᱤᱡᱩᱜ ᱠᱟᱱ ᱛᱟᱭᱟ, ᱚᱱᱟ ᱠᱚ ᱤᱫᱤ ᱠᱟᱛᱮ ᱵᱚᱱ ᱵᱟᱲᱟᱭᱟ ᱪᱮᱫ ᱟᱱᱟᱴ ᱛᱟᱭ, ᱪᱮᱫ ᱮᱴᱠᱮᱴᱚᱬᱮ ᱛᱟᱭ᱾ ᱡᱟᱦᱟᱸ ᱞᱮᱠᱟᱭ ᱢᱮᱢᱮᱱ ᱠᱟᱱᱟ, ᱡᱟᱦᱟᱸ ᱞᱮᱠᱟ ᱵᱟᱲᱟᱭᱚᱜ ᱠᱟᱱᱟ ᱡᱮ ᱟᱠᱚᱣᱟᱜ ᱡᱟᱦᱟᱸ ᱦᱟᱥᱟ ᱡᱟᱭᱜᱟ, ᱚᱱᱟ ᱡᱚᱵᱚᱨ ᱫᱚᱠᱷᱚᱞ ᱨᱮᱱᱟᱜ ᱠᱚ ᱪᱮᱥᱴᱟᱭᱮᱫᱟ, ᱪᱷᱟᱹᱛᱤᱠ ᱠᱚ ᱡᱚᱵᱚᱨ ᱫᱚᱠᱷᱚᱞ ᱨᱮᱱᱟᱜ ᱠᱚ ᱪᱮᱥᱴᱟᱭᱮᱫᱟ᱾ ᱚᱱᱟ ᱥᱟᱶᱛᱮ ᱟᱵᱚᱨᱮᱱ ᱡᱟᱦᱟᱸ ᱥᱟᱱᱛᱟᱲ ᱵᱚᱭᱦᱟ ᱠᱚ ᱢᱮᱱᱟᱜ ᱠᱚᱣᱟ, ᱩᱱᱠᱩ ᱦᱚᱸ ᱜᱚᱲᱚ ᱠᱚ ᱮᱢᱟ ᱠᱚ ᱠᱟᱱᱟ, ᱱᱚᱝᱠᱟᱱᱟᱜ ᱜᱮ ᱵᱟᱲᱟᱭᱚᱜ ᱠᱟᱱᱟ᱾ ᱰᱤᱴᱮᱞᱥ ᱛᱮᱵᱚᱱ ᱵᱟᱲᱟᱭᱟ ᱜᱷᱚᱴᱚᱱᱟ ᱪᱮᱫ ᱠᱟᱱᱟ᱾ ᱥᱟᱜᱮᱱ ᱵᱚᱭᱦᱟ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ᱾ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱞᱟᱹᱭ ᱛᱟᱢ᱾ ᱦᱮᱸ, ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧᱟᱜ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱢᱤᱦᱤᱨ ᱥᱚᱨᱮᱱ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱜᱮᱱ ᱥᱚᱨᱮᱱ᱾ ᱟᱹᱛᱩ ᱫᱚ ᱦᱩᱭᱩᱜ ᱠᱟᱱᱟ ᱵᱟᱜᱷᱟᱵᱟᱹᱫᱽ, ᱛᱷᱟᱱᱟ ᱫᱚ ᱦᱩᱭᱩᱜ ᱠᱟᱱᱟ ᱵᱳᱨᱳ, ᱟᱨ ᱯᱷᱟᱸᱲᱤ ᱫᱚ ᱦᱩᱭᱩᱜ ᱠᱟᱱᱟ ᱡᱟᱢᱛᱩᱲᱤᱭᱟᱹ ᱟᱭᱥᱤ᱾ ᱟᱫᱚ ᱟᱹᱰᱤ ᱟᱹᱰᱤ ᱵᱟᱨ ᱠᱚᱢᱯᱞᱮᱱ ᱞᱤᱧ ᱩᱫᱩᱜ ᱠᱟᱫᱟ ᱚᱱᱟ ᱡᱚᱢᱤ ᱦᱚᱛᱮᱡ ᱛᱮ᱾ ᱱᱚᱜᱼᱚᱭ ᱡᱟᱦᱟᱸ ᱞᱮᱠᱟ ᱟᱢᱮᱢ ᱞᱟᱹᱭ ᱠᱟᱱᱟ ᱡᱮ ᱟᱢᱟᱜ ᱡᱟᱦᱟᱸ ᱦᱟᱥᱟ ᱡᱟᱭᱜᱟ, ᱚᱱᱟ ᱡᱳᱨ ᱡᱚᱵᱚᱨ ᱛᱮᱠᱚ ᱫᱚᱠᱷᱚᱞ ᱮᱫᱟ ᱠᱚ᱾ ᱮᱱᱛᱮ ᱠᱷᱟᱱ ᱚᱱᱟ ᱡᱟᱦᱟᱸ ᱦᱟᱥᱟ ᱡᱟᱭᱜᱟ ᱠᱟᱱᱟ, ᱚᱱᱟ ᱨᱮᱱᱟᱜ ᱠᱟᱜᱚᱡᱽ ᱯᱚᱛᱨᱚ ᱟᱢ ᱴᱷᱮᱱ ᱢᱮᱱᱟᱜ ᱜᱮᱭᱟ? ᱦᱮᱸ, ᱚᱱᱟ ᱫᱚ ᱟᱹᱞᱤᱧᱟᱜ ᱵᱟᱵᱟᱣᱟᱜ ᱧᱩᱛᱩᱢ ᱛᱮ ᱦᱮᱱᱟᱜᱼᱟ, ᱟᱹᱞᱤᱧᱟᱜ ᱫᱟᱫᱩᱣᱟᱜ ᱧᱩᱛᱩᱢ ᱛᱮ ᱛᱟᱦᱮᱸ ᱠᱟᱱᱟ ᱯᱟᱹᱦᱤᱞ ᱫᱚ᱾ ᱛᱟᱯᱚᱨᱮ ᱪᱮᱫ ᱠᱚ ᱢᱮᱛᱟᱜ ᱠᱟᱱᱟ, ᱵᱤᱮᱞᱟᱨ ᱚᱯᱷᱤᱥ ᱪᱟᱞᱟᱣ ᱠᱟᱛᱮ ᱟᱹᱞᱤᱧᱟᱜ ᱵᱟᱵᱟᱣᱟᱜ ᱧᱩᱛᱩᱢ ᱛᱮ ᱱᱤᱛᱚᱝ ᱫᱚ ᱦᱮᱱᱟᱜᱼᱟ᱾ ᱟᱪᱪᱷᱟ, ᱪᱚᱞᱚ ᱴᱷᱤᱠ ᱜᱮᱭᱟ, ᱚᱱᱟ ᱠᱟᱜᱚᱡᱽ ᱠᱚ ᱟᱢ ᱴᱷᱮᱱ ᱢᱮᱱᱟᱜ ᱚᱸᱰᱮ ᱠᱷᱚᱱᱟᱜ ᱠᱚ ᱢᱮᱛᱟᱜ ᱞᱤᱧᱟ᱾ ᱮᱱᱛᱮ ᱠᱷᱟᱱ ᱚᱱᱟ ᱡᱟᱦᱟᱸ ᱦᱟᱥᱟ ᱡᱟᱭᱜᱟ ᱨᱮ, ᱢᱟᱱᱮ ᱛᱤᱱᱟᱹᱜ ᱫᱤᱱ ᱠᱷᱚᱱᱟᱜ ᱮᱢ ᱪᱟᱥᱮᱫ ᱛᱟᱦᱮᱱᱮ, ᱛᱤᱱᱟᱹᱜ ᱫᱤᱱ ᱠᱷᱚᱱᱟᱜ ᱯᱮ ᱛᱟᱦᱮᱸ ᱠᱟᱱᱟ, ᱚᱠᱟ ᱞᱮᱠᱟ? ᱦᱮᱸ, ᱟᱹᱞᱤᱧᱟᱜ ᱚᱲᱟᱜ ᱫᱚ ᱵᱟᱜᱷᱟᱵᱟᱹᱫᱽ ᱢᱚᱣᱡᱟ ᱨᱮ ᱠᱟᱱ ᱜᱮᱭᱟ᱾ ᱱᱚᱰᱮ ᱜᱮ ᱟᱹᱞᱤᱧᱟᱜ ᱵᱟᱵᱟ ᱚᱲᱟᱜ ᱫᱚ, ᱱᱚᱰᱮ ᱜᱮ ᱤᱧ ᱫᱟᱫᱩᱣᱟᱜ ᱦᱚᱸ ᱵᱷᱤᱴᱟᱹ, ᱡᱟᱱᱟᱢ ᱵᱷᱤᱴᱟᱹ ᱠᱟᱱ ᱛᱟᱭᱟ᱾ ᱟᱫᱚ ᱚᱱᱟ ᱦᱟᱥᱟ ᱡᱟᱭᱜᱟ ᱦᱚᱛᱮᱡ ᱛᱮ ᱟᱹᱰᱤ ᱵᱟᱨ ᱠᱷᱟᱹᱯᱟᱹᱨᱤ ᱛᱟᱯᱟᱢ ᱜᱚᱡ ᱜᱚᱯᱚᱡ ᱦᱚᱸ ᱦᱩᱭ ᱠᱟᱱᱟ᱾ ᱟᱫᱚ ᱚᱱᱟ ᱵᱚᱛᱚᱨ ᱛᱮ ᱟᱹᱞᱤᱧ ᱨᱮᱱ ᱵᱟᱵᱟ ᱥᱮ ᱤᱧ ᱫᱟᱫᱩ ᱵᱚᱛᱚᱨ ᱡᱟᱞᱟᱛᱮ ᱱᱚᱰᱮ ᱠᱷᱚᱱᱟᱜ ᱫᱟᱹᱲ ᱞᱮᱫᱟᱭ ᱱᱟᱢᱟᱞ ᱥᱮᱫ᱾ ᱠᱤᱱᱛᱩ ᱚᱱᱟ ᱯᱚᱨᱮ ᱚᱸᱰᱮ ᱫᱚ ᱛᱤᱱᱟᱹᱜ ᱫᱤᱱ ᱠᱟᱹᱢᱤ ᱠᱟᱛᱮ ᱡᱚᱢᱟᱢ ᱛᱚ, ᱛᱟᱦᱞᱮ ᱡᱚᱠᱷᱚᱱ ᱦᱮᱱᱟᱜ, ᱛᱟᱦᱞᱮ ᱟᱨᱚ ᱨᱩᱣᱟᱹᱲ ᱦᱮᱡ ᱠᱟᱱᱟ᱾ ᱡᱟᱭᱜᱟ ᱦᱚᱸ ᱟᱞᱮᱭᱟᱜ ᱧᱩᱛᱩᱢ ᱛᱮᱜᱮ ᱦᱮᱡ ᱠᱟᱱᱟ ᱯᱚᱧᱪᱟᱭᱮᱛ ᱠᱷᱚᱱᱟᱜ᱾ ᱦᱮᱸ, ᱟᱹᱞᱤᱧᱟᱜ ᱫᱟᱫᱩᱣᱟᱜ ᱧᱩᱛᱩᱢ ᱛᱮ ᱛᱟᱦᱮᱸ ᱠᱟᱱᱟ, ᱟᱹᱞᱤᱧᱟᱜ, ᱤᱧ ᱵᱟᱵᱟᱣᱟᱜ ᱧᱩᱛᱩᱢ ᱛᱮ ᱱᱤᱛᱚᱝ ᱫᱚ ᱦᱩᱭ ᱠᱟᱱᱟ᱾ ᱠᱤᱱᱛᱩ ᱱᱚᱰᱮ ᱟᱹᱛᱩ ᱥᱳᱞᱳ ᱟᱱᱟ ᱨᱮᱦᱚᱸ ᱞᱟᱹᱭ ᱦᱩᱭ ᱠᱟᱱᱟ ᱟᱹᱰᱤ ᱵᱟᱨ, ᱢᱟᱱᱮ ᱚᱱᱟ ᱨᱮᱱᱟᱜ ᱠᱳᱱᱳ ᱤᱭᱟᱹ ᱵᱟᱝ ᱠᱚ ᱢᱤᱛᱟᱹᱧ ᱠᱟᱱᱟ, ᱟᱢ ᱫᱚ ᱥᱩᱫᱷᱩ ᱪᱟᱞᱟᱜ ᱢᱮ ᱯᱷᱟᱹᱲᱤ, ᱚᱠᱟᱨᱮ ᱛᱷᱟᱱᱟ ᱪᱟᱞᱟᱜ ᱢᱮ, ᱟᱨ ᱥᱩᱫᱷᱩ ᱯᱚᱭᱥᱟ ᱜᱮᱠᱚ ᱞᱟᱹᱭ ᱮᱫᱟ, ᱠᱤᱱᱛᱩ ᱟᱹᱞᱤᱧᱟᱜ ᱵᱤᱪᱟᱹᱨ ᱫᱚ ᱵᱟᱹᱞᱤᱧ ᱧᱟᱢ ᱮᱫᱟ᱾ ᱢᱤᱫᱴᱟᱝ ᱠᱟᱛᱷᱟ ᱢᱤᱛᱟᱹᱧ ᱢᱮ, ᱥᱟᱜᱮᱱ ᱵᱚᱭᱦᱟ, ᱟᱯᱮ ᱡᱚᱠᱷᱚᱱ ᱚᱱᱟ ᱡᱟᱭᱜᱟ, ᱦᱟᱥᱟ ᱡᱟᱭᱜᱟ ᱱᱤᱭᱮ ᱫᱟᱞ ᱛᱟᱯᱟᱢ ᱦᱩᱭᱱᱟ, ᱮᱱᱠᱷᱟᱱ ᱪᱮᱫᱟᱜ ᱚᱱᱟ ᱦᱟᱥᱟ ᱡᱟᱭᱜᱟ ᱱᱤᱭᱮ ᱫᱟᱞ ᱛᱟᱯᱟᱢ ᱦᱩᱭᱱᱟ? ᱪᱮᱫ ᱠᱷᱟᱹᱛᱤᱨ ᱦᱩᱭᱱᱟ ᱫᱟᱞ ᱛᱟᱯᱟᱢ? ᱦᱮᱸ, ᱩᱱ ᱡᱚᱠᱷᱚᱱ ᱫᱚ ᱚᱱᱮ ᱚᱱᱠᱟ ᱡᱳᱨ ᱠᱟᱛᱮ ᱠᱚ ᱫᱟᱞᱮᱫ ᱠᱚ ᱛᱟᱦᱮᱸᱫ ᱠᱚ, ᱛᱩᱫᱮᱫ ᱠᱚ ᱛᱟᱦᱮᱸᱫ, ᱡᱟᱦᱟᱸᱭ ᱦᱚᱭᱛᱳ ᱮᱠᱞᱟ ᱜᱮᱭᱟᱭ, ᱠᱤᱝᱵᱟ ᱩᱱᱤ ᱦᱚᱭᱛᱳ ᱵᱟᱭ ᱨᱚᱲᱟᱭ, ᱵᱮᱥ ᱦᱚᱲ, ᱵᱟᱭ ᱟᱱᱫᱳᱞᱚᱱᱟᱭ, ᱚᱱᱠᱟᱱ ᱦᱚᱲ ᱜᱮᱠᱚ ᱱᱟᱦᱟᱪᱟᱨᱮᱫ ᱠᱚ ᱛᱟᱦᱮᱸᱫ ᱩᱱ ᱡᱚᱠᱷᱚᱱ᱾ ᱥᱮ ᱱᱤᱛᱚᱝ ᱦᱚᱸ ᱧᱮᱞᱚᱜ ᱠᱟᱱᱟ ᱯᱚᱨᱤᱥᱛᱷᱤᱛᱤ, ᱟᱹᱞᱤᱧ ᱪᱮᱛᱟᱱ ᱦᱩᱢᱠᱤ ᱦᱤᱡᱩᱜ ᱠᱟᱱᱟ᱾ ᱟᱹᱞᱤᱧ ᱵᱟᱵᱟ ᱦᱚᱸᱛᱚ ᱢᱟᱱᱮ ᱵᱩᱞ ᱢᱟᱛᱟᱞ ᱦᱚᱲ, ᱱᱤᱛ ᱯᱚᱨᱡᱚᱱᱛᱚ ᱟᱨᱚ ᱱᱤᱛᱚᱝ ᱦᱚᱸᱠᱚ ᱢᱮᱛᱟᱞᱤᱧ ᱠᱟᱱᱟ ᱯᱟᱴᱤ ᱯᱩᱴᱤ ᱫᱤᱠ ᱫᱤᱭᱮ ᱠᱷᱚᱱᱟᱜ ᱦᱚᱸ᱾ ᱟᱪᱪᱷᱟ, ᱢᱟᱱᱮ ᱚᱱᱟ ᱦᱩᱢᱠᱤ ᱡᱟᱦᱟᱸ ᱦᱤᱡᱩᱜ ᱠᱟᱱᱟ, ᱟᱢ ᱪᱮᱛᱟᱱ ᱨᱮᱦᱚᱸᱢ ᱞᱟᱹᱭ ᱠᱮᱫᱟ ᱦᱩᱢᱠᱤ ᱦᱤᱡᱩᱜ ᱠᱟᱱᱟ, ᱮᱱᱠᱷᱟᱱ ᱪᱮᱫᱟᱜ ᱦᱩᱢᱠᱤ ᱠᱚ ᱮᱢᱟᱢ ᱠᱟᱱᱟ? ᱚᱱᱮ ᱚᱱᱟ ᱡᱤᱱᱤᱥᱴᱟᱜ ᱜᱮ ᱵᱟᱲᱟᱭ ᱥᱟᱱᱟ ᱠᱟᱱᱟ᱾ ᱟᱫᱚ ᱚᱱᱟ ᱜᱮᱛᱚ ᱨᱟᱡᱽᱟᱹᱨᱤ ᱥᱟᱛᱮ ᱠᱚ ᱡᱚᱲᱤᱛᱚ ᱦᱮᱱᱟᱜ ᱠᱚᱣᱟ, ᱚᱱᱟ ᱦᱚᱛᱮᱡ ᱛᱮᱠᱚ ᱦᱩᱢᱠᱤ ᱠᱚ ᱮᱢᱟᱹᱧ ᱠᱟᱱᱟ ᱡᱮ ᱟᱢ ᱱᱚᱰᱮ ᱠᱷᱚᱱᱟᱜ ᱩᱴᱷᱟᱹᱜ ᱢᱮ, ᱵᱟᱞᱮ ᱮᱢᱟᱢᱟ, ᱮᱢᱟᱱ ᱛᱮᱭᱟᱜ ᱟᱨᱠᱤ᱾ ᱵᱟᱠᱷᱟᱱ ᱩᱱ ᱫᱤᱱ ᱫᱚ ᱵᱚᱛᱚᱨ ᱛᱮᱞᱮ ᱛᱟᱦᱮᱸ ᱠᱟᱱ ᱛᱮ ᱚᱱᱛᱮ ᱞᱮ ᱛᱟᱦᱮᱸ ᱠᱟᱱᱟ᱾ ᱦᱮᱸ, ᱚᱱᱟ ᱢᱟᱞᱮ ᱵᱩᱡᱷᱟᱹᱣ ᱠᱮᱫᱟ᱾ ᱮᱱᱠᱷᱟᱱ ᱚᱱᱮ ᱚᱱᱟ ᱜᱮ ᱵᱟᱝ ᱠᱞᱤᱭᱟᱨ ᱞᱮᱱᱟ ᱡᱮ ᱟᱢ ᱦᱩᱢᱠᱤ ᱪᱮᱫᱟᱜ ᱠᱚ ᱮᱢᱟᱢ ᱠᱟᱱᱟ? ᱪᱮᱫ ᱟᱢ ᱨᱟᱡᱽᱟᱹᱨᱤ ᱨᱮ ᱵᱟᱢ ᱪᱟᱞᱟᱜ ᱠᱟᱱ ᱠᱷᱟᱹᱛᱤᱨ ᱦᱩᱢᱠᱤ ᱠᱚ ᱮᱢᱟᱢ ᱠᱟᱱᱟ? ᱥᱮ ᱪᱮᱫ ᱠᱷᱟᱹᱛᱤᱨ ᱦᱩᱢᱠᱤ ᱠᱚ ᱮᱢᱟᱢ ᱠᱟᱱᱟ? ᱦᱮᱸ, ᱱᱮᱥ ᱜᱮ ᱡᱮᱢᱚᱱ ᱪᱟᱥ ᱡᱚᱠᱷᱚᱱ ᱥᱚᱢᱚᱭ ᱥᱮᱴᱮᱨ ᱮᱱᱟ ᱟᱨᱠᱤ, ᱪᱟᱞᱟᱣ ᱞᱮᱱᱟᱞᱤᱧ ᱠᱷᱮᱛ, ᱴᱮᱠᱴᱟᱨ ᱟᱛᱮᱫ ᱞᱤᱧ ᱪᱟᱞᱟᱣ ᱞᱮᱱᱟ᱾ ᱩᱱ ᱡᱚᱠᱷᱚᱱ ᱡᱟᱦᱟᱸᱭ ᱠᱚ ᱡᱚᱵᱚᱨ ᱫᱚᱠᱷᱚᱞ ᱫᱟ, ᱩᱱᱠᱩ ᱠᱚ ᱪᱟᱞᱟᱣ ᱞᱮᱱᱟ, ᱦᱩᱢᱠᱤ ᱠᱚ ᱮᱢᱟᱞᱤᱧ ᱠᱟᱱᱟ, ᱰᱟᱝ ᱠᱚ ᱩᱫᱩᱜ ᱟᱹᱞᱤᱧ ᱠᱟᱱᱟ᱾ ᱠᱤᱱᱛᱩ ᱟᱹᱛᱩ ᱦᱚᱲ ᱞᱤᱧ ᱢᱮᱛᱟ ᱠᱚ ᱠᱟᱱᱟ, ᱟᱹᱛᱩ ᱦᱚᱲ ᱦᱚᱸ ᱵᱟᱝᱠᱚ ᱜᱩᱨᱩᱛᱛᱚᱣᱟᱜ ᱠᱟᱱᱟ᱾ ᱠᱤᱱᱛᱩ ᱟᱫᱟᱨᱥ ᱡᱟᱦᱟᱱᱟᱜ ᱦᱩᱭᱩᱜ ᱠᱟᱱᱟ ᱟᱹᱛᱩ ᱨᱮᱱᱟᱜ, ᱩᱱ ᱡᱚᱠᱷᱚᱱ ᱰᱟᱸᱰᱚᱢᱮᱫ ᱠᱚᱣᱟ ᱠᱚ, ᱯᱷᱩᱨᱟᱹᱱᱮᱫ ᱠᱚᱣᱟ ᱠᱚ᱾ ᱟᱨ ᱠᱤᱱᱛᱩ ᱟᱹᱞᱤᱧ ᱚᱱᱮ ᱚᱱᱠᱟ ᱮᱴᱠᱮᱴᱚᱬᱮ ᱨᱮᱞᱤᱧ ᱯᱟᱲᱟᱣ ᱟᱠᱟᱱᱟ᱾ ᱟᱪᱪᱷᱟ, ᱪᱚᱞᱚ ᱴᱷᱤᱠ ᱟᱪᱷᱮ᱾ ᱢᱟᱱᱮ ᱟᱹᱞᱤᱧᱟᱜ ᱵᱤᱪᱟᱹᱨ ᱫᱚ ᱵᱟᱹᱞᱤᱧ ᱧᱟᱢ ᱮᱫᱟ᱾ ᱦᱳᱭ, ᱡᱟᱦᱟᱸ ᱞᱮᱠᱟᱢ ᱞᱟᱹᱭᱮᱫ ᱛᱟᱦᱮᱸᱫ ᱡᱮ ᱟᱯᱮ ᱱᱟᱢᱟᱞ ᱯᱮ ᱪᱟᱞᱟᱣ ᱞᱮᱱ ᱛᱟᱦᱮᱸᱫ, ᱱᱟᱢᱟᱞ ᱨᱮᱯᱮ ᱛᱟᱦᱮᱸ ᱠᱟᱱᱟ, ᱦᱟᱥᱟ ᱡᱟᱭᱜᱟ ᱠᱷᱟᱹᱛᱤᱨ ᱛᱟᱯᱟᱢ ᱠᱷᱟᱹᱯᱟᱹᱨᱤ ᱪᱟᱞᱟᱜ ᱠᱟᱱ ᱛᱟᱦᱮᱸᱫ, ᱚᱱᱟ ᱛᱟᱭᱚᱢ ᱟᱯᱮ ᱱᱟᱢᱟᱞ ᱯᱮ ᱪᱟᱞᱟᱣ ᱞᱮᱱᱟ᱾ ᱮᱱᱛᱮ ᱠᱷᱟᱱ ᱱᱟᱢᱟᱞ ᱠᱷᱚᱱᱟᱜ ᱛᱤᱥ ᱯᱮ ᱦᱮᱡ ᱮᱱᱟ ᱚᱲᱟᱜ? ᱦᱮᱡ ᱠᱟᱱᱟᱞᱮ ᱢᱚᱴᱟᱢᱩᱴᱤ ᱦᱩᱭᱩᱜᱼᱟ 10-15 ᱵᱚᱪᱷᱚᱨ ᱢᱟᱲᱟᱝ ᱛᱮᱞᱮ ᱦᱮᱡ ᱠᱟᱱᱟ᱾ ᱟᱪᱪᱷᱟ᱾ ᱦᱮᱡ ᱯᱚᱨᱮ ᱜᱮ ᱵᱚᱦᱩᱛ ᱵᱟᱨ ᱠᱚᱢᱯᱞᱮᱱ ᱦᱩᱭ ᱠᱟᱱᱟ᱾ ᱦᱮᱡ ᱯᱚᱨᱮ ᱵᱚᱦᱩᱛ ᱵᱟᱨ ᱱᱚᱜᱼᱚᱭ ᱱᱮᱥ ᱜᱮ ᱞᱤᱧ ᱪᱟᱞᱟᱣ ᱞᱮᱱᱟ ᱪᱟᱥ ᱦᱚᱛᱮᱡ ᱛᱮ, ᱩᱱ ᱡᱚᱠᱷᱚᱱ ᱠᱚ ᱦᱩᱢᱠᱤ ᱠᱚ ᱰᱟᱝ ᱟᱛᱮ ᱠᱚ ᱪᱟᱞᱟᱣ ᱠᱟᱱᱟ᱾ ᱢᱟᱹᱡᱷᱤ ᱦᱟᱲᱟᱢ ᱞᱤᱧ ᱢᱮᱛᱟᱣ ᱫᱮᱭᱟ ᱡᱮ ᱱᱤᱝᱠᱟᱹ ᱱᱤᱝᱠᱟᱹ ᱮᱴᱠᱮᱴᱚᱬᱮ ᱦᱩᱭᱩᱜ ᱠᱟᱱᱟ, ᱛᱟᱦᱞᱮ ᱟᱹᱞᱤᱧᱟᱜ ᱢᱟᱱᱮ ᱢᱤᱢᱟᱝᱥᱟ ᱠᱟᱜ ᱵᱮᱱ᱾ ᱠᱤᱱᱛᱩ ᱚᱱᱟ ᱨᱮᱱᱟᱜ ᱠᱳᱱᱳ ᱥᱴᱮᱯ ᱵᱟᱝ ᱠᱚ ᱦᱟᱛᱟᱣ ᱮᱫᱟ᱾ ᱠᱤᱝᱵᱟ ᱟᱨᱚ ᱮᱴᱟᱜ ᱡᱟᱭᱜᱟ ᱨᱮ, ᱵᱚᱦᱩᱛ ᱡᱟᱭᱜᱟ ᱨᱮ ᱟᱵᱚᱨᱮᱱ ᱡᱟᱦᱟᱸᱭ ᱵᱤᱨᱳᱫᱷᱤ ᱫᱚᱞ ᱦᱮᱱᱟᱭ, ᱵᱤᱡᱮᱯᱤ ᱥᱚᱨᱠᱟᱨ, ᱩᱱᱤ ᱦᱚᱸᱞᱤᱧ ᱯᱷᱳᱱ ᱠᱟᱛᱮ ᱞᱤᱧ ᱵᱟᱲᱟᱭ ᱦᱚᱪᱚ ᱞᱮᱫᱮᱭᱟ ᱡᱮ ᱱᱤᱝᱠᱟᱹ ᱱᱤᱝᱠᱟᱹ ᱥᱚᱢᱚᱥᱥᱟ ᱪᱟᱞᱟᱜ ᱠᱟᱱ ᱛᱤᱧᱟᱹ, ᱠᱟᱹᱴᱤᱡ ᱧᱮᱞ ᱞᱤᱧᱟᱹ ᱵᱮᱱ᱾ ᱮᱱᱠᱷᱟᱱ ᱩᱱᱤ ᱦᱚᱸ ᱵᱟᱭ ᱟᱸᱡᱚᱢᱮᱫ ᱛᱟᱦᱮᱸᱫ? ᱦᱮᱸ? ᱞᱟᱹᱭᱫᱟᱹᱧ ᱛᱟᱦᱚᱞᱮ ᱟᱢᱟᱜ ᱵᱟᱹᱞᱤᱧ ᱟᱸᱡᱚᱢ ᱛᱤᱭᱳᱜ ᱞᱮᱫᱟ ᱜᱚᱝᱠᱮ᱾ ᱦᱮᱸ, ᱞᱟᱹᱭᱫᱟᱹᱧ ᱟᱢᱟᱜ ᱡᱟᱦᱟᱸ ᱚᱥᱩᱵᱤᱫᱷᱟ ᱟᱱᱟᱴ ᱠᱟᱱᱟ, ᱚᱱᱟ ᱚᱠᱚᱭ ᱦᱚᱸ ᱵᱟᱝ ᱠᱚ ᱟᱸᱡᱚᱢᱮᱫᱟ? ᱦᱮᱸ, ᱵᱟᱝ, ᱚᱠᱚᱭ ᱦᱚᱸ ᱵᱟᱝ᱾ ᱟᱛᱳ ᱥᱳᱞᱳ ᱟᱱᱟ ᱵᱟᱝ, ᱯᱷᱟᱸᱲᱤ ᱨᱮᱦᱚᱸ ᱵᱟᱝ᱾ ᱠᱳᱨᱴ ᱞᱤᱧ ᱪᱟᱞᱟᱣ ᱞᱮᱱᱟ, ᱠᱳᱨᱴ ᱨᱮᱦᱚᱸ ᱛᱚ ᱥᱩᱫᱷᱩ ᱯᱚᱭᱥᱟ ᱜᱮ ᱞᱟᱜᱟᱜ ᱠᱟᱱᱟ, ᱠᱤᱱᱛᱩ ᱯᱷᱚᱭᱥᱟᱞᱟ ᱫᱚ ᱵᱟᱝ ᱦᱩᱭᱩᱜ ᱠᱟᱱᱟ᱾ ᱵᱤᱮᱞᱟᱨ ᱞᱤᱧ ᱪᱟᱞᱟᱜ ᱠᱟᱱᱟ, ᱵᱤᱮᱞᱟᱨ ᱨᱮ ᱛᱚ ᱠᱚ ᱢᱮᱛᱟᱞᱤᱧ ᱠᱟᱱᱟ, "ᱟᱢ ᱛᱷᱟᱱᱟ ᱪᱟᱞᱟᱜ ᱢᱮ", ᱟᱨ ᱛᱷᱟᱱᱟ ᱨᱮᱠᱚ ᱢᱤᱛᱟᱹᱧ ᱠᱟᱱᱟ, "ᱟᱢ ᱠᱳᱨᱴ ᱪᱟᱞᱟᱜ ᱢᱮ᱾" ᱢᱟᱱᱮ ᱟᱨ ᱛᱤᱱᱟᱹᱜ ᱫᱤᱱ ᱟᱨᱠᱤ, ᱵᱚᱦᱩᱛ ᱫᱤᱱ ᱦᱩᱭᱱᱟ, 1965 ᱥᱟᱞ ᱠᱷᱚᱱᱟᱜ ᱱᱤᱭᱟᱹ ᱥᱚᱢᱚᱥᱥᱟ ᱪᱟᱞᱟᱜ ᱠᱟᱱᱟ᱾ ᱦᱮᱡ ᱠᱟᱛᱮ ᱩᱱᱫᱤᱱ ᱱᱚᱜᱼᱚᱭ ᱵᱟᱵᱟ ᱢᱩᱨᱠᱷᱚ ᱦᱚᱲᱮ ᱛᱟᱦᱮᱸ ᱠᱟᱱᱟᱭ, ᱠᱤᱱᱛᱩ ᱱᱤᱛᱚᱝ ᱫᱚ ᱱᱮ ᱦᱚᱲ ᱫᱚ ᱚᱞᱚᱜ ᱯᱟᱲᱦᱟᱣ ᱥᱮᱬᱟ ᱠᱟᱫᱟᱢ ᱥᱮ ᱡᱚᱛᱚ ᱜᱮ ᱵᱚᱭᱮᱥ ᱦᱩᱭᱩᱜ ᱠᱟᱱᱟ ᱵᱟᱯᱞᱟ ᱠᱚᱨᱮᱱᱟᱜ᱾ ᱟᱪᱪᱷᱟ, ᱡᱟᱦᱟᱸ ᱠᱟᱜᱚᱡᱽ ᱠᱚ, ᱚᱱᱟ ᱠᱟᱜᱚᱡᱽ ᱠᱚᱫᱚ ᱢᱟᱱᱮ ᱟᱢᱟᱜ, ᱚᱱᱟ ᱟᱯᱮ ᱚᱲᱟᱜ ᱦᱚᱲᱟᱜ ᱧᱩᱛᱩᱢ ᱨᱮᱜᱮ ᱢᱮᱱᱟᱜᱼᱟ? ᱦᱮᱸ, ᱟᱨ ᱤᱧᱟᱹᱜ ᱵᱟᱵᱟᱣᱟᱜ ᱧᱩᱛᱩᱢ ᱛᱮ ᱦᱮᱱᱟᱜᱼᱟ᱾ ᱱᱤᱛᱚᱝ ᱫᱚ ᱡᱟᱦᱟᱸ ᱠᱚ ᱢᱮᱛᱟᱜ ᱠᱟᱱᱟ, ᱤᱭᱟᱹ ᱦᱚᱸᱞᱤᱧ ᱧᱟᱢᱮᱫ ᱜᱮᱭᱟ, ᱪᱮᱫ ᱠᱚ ᱢᱮᱛᱟᱜ ᱠᱟᱱᱟ, ᱠᱨᱤᱥᱚᱠ ᱵᱚᱱᱫᱷᱩ, ᱡᱟᱦᱟᱸ ᱴᱟᱠᱟ ᱧᱟᱢᱚᱜ ᱠᱟᱱᱟ ᱱᱮᱛᱟᱨ ᱟᱨᱠᱤ᱾ ᱚᱱᱟ ᱦᱚᱸᱞᱤᱧ ᱧᱟᱢᱮᱫ ᱜᱮᱭᱟ᱾ ᱵᱟᱵᱟᱣᱟᱜ ᱧᱩᱛᱩᱢ ᱛᱮ ᱦᱮᱱᱟᱜᱼᱟ᱾ ᱞᱟᱹᱭᱫᱟᱹᱧ, ᱡᱮᱦᱮᱛᱩ ᱠᱟᱜᱚᱡᱽ ᱯᱚᱛᱨᱚ ᱵᱟᱵᱟᱣᱟᱜ ᱧᱩᱛᱩᱢ ᱨᱮ ᱢᱮᱱᱟᱜᱼᱟ, ᱮᱱᱛᱮ ᱠᱷᱟᱱ ᱚᱢᱤᱱ ᱤᱫᱤ ᱠᱟᱛᱮ ᱛᱚ ᱡᱩᱨᱤᱯ ᱠᱟᱛᱮ ᱛᱚ ᱡᱟᱦᱟᱸ ᱦᱟᱥᱟ ᱡᱟᱭᱜᱟ ᱢᱟᱯᱮ ᱩᱰᱩᱝ ᱫᱟᱲᱮᱭᱟᱜᱼᱟ, ᱚᱱᱟᱨᱮ ᱪᱮᱫ ᱚᱥᱩᱵᱤᱫᱷᱟ ᱦᱤᱡᱩᱜ ᱠᱟᱱᱟ? ᱦᱮᱸ? ᱦᱮᱸ᱾ ᱠᱤᱱᱛᱩ ᱚᱱᱮ ᱛᱚ ᱟᱹᱛᱩ ᱦᱚᱲ ᱡᱚᱠᱷᱚᱱ ᱜᱮ, ᱠᱤᱱᱛᱩ ᱩᱱᱠᱩ ᱫᱚ ᱢᱟᱱᱮ ᱠᱟᱹᱴᱤᱡ ᱜᱩᱱᱰᱟᱹ ᱴᱟᱭᱤᱯ ᱦᱚᱲ ᱠᱟᱱᱟ ᱠᱚ ᱟᱨᱠᱤ᱾ ᱚᱱᱟ ᱛᱮᱜᱮ ᱛᱚ ᱦᱩᱢᱠᱤ ᱠᱚ ᱮᱢᱟᱞᱤᱧ ᱠᱟᱱᱟ, ᱠᱤᱱᱛᱩ ᱟᱨᱫᱟᱥ ᱡᱟᱦᱟᱸ ᱜᱚᱞᱯᱷᱚ ᱦᱩᱭᱩᱜ ᱠᱟᱱᱟ, ᱠᱤᱱᱛᱩ ᱢᱤᱢᱟᱝᱥᱟ ᱫᱚ ᱟᱹᱛᱩ ᱥᱚᱢᱟᱡᱽ ᱨᱮᱱᱟᱜ ᱥᱮ ᱢᱟᱹᱡᱷᱤ ᱦᱟᱲᱟᱢ ᱠᱚ ᱦᱮᱱᱟᱜ ᱠᱚ, ᱩᱱᱠᱩ ᱜᱮᱛᱚ ᱥᱚᱢᱟᱫᱷᱟᱱᱟ᱾ ᱠᱤᱱᱛᱩ ᱠᱳᱨᱴ ᱪᱟᱞᱟᱜ ᱵᱮᱱ, ᱡᱟᱦᱟᱸ ᱜᱮ ᱪᱟᱞᱟᱜ ᱵᱮᱱ, ᱠᱤᱱᱛᱩ ᱵᱤᱪᱟᱹᱨᱟᱠᱚ ᱛᱚ ᱟᱹᱛᱩ ᱦᱚᱲ ᱨᱮᱵᱮᱱ ᱛᱟᱦᱮᱱᱟ, ᱟᱹᱛᱩ ᱚᱲᱟᱜ ᱦᱚᱲ ᱠᱚ ᱵᱤᱪᱟᱹᱨᱟ᱾ ᱟᱪᱪᱷᱟ, ᱚᱲᱟᱜ ᱨᱮ ᱚᱠᱚᱭ ᱚᱠᱚᱭ ᱢᱮᱱᱟᱜ ᱯᱮᱭᱟ? ᱚᱲᱟᱜ ᱨᱮ ᱦᱮᱱᱟᱭᱟ ᱫᱟᱫᱟ, ᱦᱮᱱᱟᱭᱟ, ᱤᱧ ᱦᱮᱱᱟᱹᱧᱟ, ᱤᱧ ᱵᱚᱭᱦᱟ ᱦᱮᱱᱟᱭᱟ᱾ ᱠᱤᱱᱛᱩ ᱩᱱᱠᱩ ᱫᱚ ᱢᱩᱨᱠᱷᱚ ᱥᱩᱨᱠᱷᱚ ᱦᱚᱲ, ᱩᱱᱠᱩ ᱫᱚ ᱚᱱᱟ ᱥᱚᱢᱵᱚᱱᱫᱷᱮ ᱛᱮ ᱩᱱᱟᱹᱜ ᱚᱵᱷᱤᱜᱽᱜᱚᱛᱟ ᱵᱟᱹᱱᱩᱜ ᱛᱟᱠᱚᱣᱟ᱾ ᱮᱠᱮᱵᱟᱨᱮ ᱵᱩᱡᱷᱟᱹᱣ ᱮᱱᱟ᱾ ᱮᱱᱠᱷᱟᱱ ᱢᱩᱪᱟᱹᱫ ᱨᱮ ᱪᱮᱫ ᱮᱢ ᱞᱟᱹᱭᱟ? ᱦᱮᱸ, ᱡᱟᱜᱮ ᱟᱹᱞᱤᱧ ᱡᱮᱢᱚᱱ ᱠᱷᱮᱛ ᱠᱚ ᱨᱩᱣᱟᱹᱲ ᱧᱟᱢ ᱢᱟᱞᱤᱧ, ᱚᱱᱟᱜᱮ ᱠᱟᱹᱴᱤᱡ ᱜᱚᱲᱚ ᱥᱚᱯᱚᱦᱚᱫ ᱨᱮ ᱜᱚᱲᱚ ᱟᱹᱞᱤᱧ ᱵᱮᱱ, ᱡᱟᱛᱮ ᱦᱟᱯᱮᱱ ᱫᱤᱱ ᱨᱮ ᱪᱟᱥ ᱠᱟᱛᱮ ᱞᱤᱧ ᱡᱚᱢ ᱢᱟ᱾ ᱮᱱᱠᱷᱟᱱ ᱢᱟᱱᱮ ᱪᱮᱫ ᱢᱤᱫᱴᱟᱝ ᱦᱚᱸ ᱵᱟᱹᱫᱽ ᱟᱯᱮ ᱵᱟᱠᱚ ᱪᱟᱥ ᱦᱚᱪᱚ ᱟᱯᱮ ᱠᱟᱱᱟ, ᱚᱠᱟ ᱞᱮᱠᱟ? ᱵᱟᱝ, ᱚᱠᱟᱴᱟᱜ ᱦᱚᱸ ᱵᱟᱝ᱾ ᱩᱱᱟᱹᱜ ᱡᱮ ᱡᱟᱭᱜᱟ ᱦᱮᱱᱟᱜ, ᱚᱱᱟ ᱢᱟᱛᱚ ᱡᱳᱨ ᱠᱟᱛᱮ ᱠᱚ ᱫᱚᱠᱷᱚᱞ ᱠᱟᱫᱟ, ᱟᱨᱚ ᱟᱫᱟᱨᱥ ᱦᱮᱱᱟᱜ ᱛᱟᱹᱞᱤᱧᱟ ᱡᱟᱭᱜᱟ, ᱚᱱᱟ ᱠᱚᱦᱚᱸ ᱵᱟᱝ᱾ ᱢᱟᱱᱮ ᱩᱱᱠᱩ ᱦᱚᱸ ᱡᱟᱦᱟᱸᱭ ᱦᱮᱱᱟᱜ ᱠᱚᱣᱟ, ᱩᱱᱠᱩ ᱦᱚᱸᱠᱚ ᱦᱩᱢᱠᱤ ᱠᱚ ᱮᱢᱟᱞᱤᱧ ᱠᱟᱱᱟ, ᱠᱤᱱᱛᱩ ᱟᱹᱞᱤᱧᱟᱜ ᱡᱟᱭᱜᱟ ᱫᱚ ᱰᱷᱮᱨ ᱜᱮᱭᱟ, ᱚᱱᱟ ᱦᱚᱛᱮᱡ ᱛᱮ ᱦᱩᱢᱠᱤ ᱪᱩᱢᱠᱤ ᱮᱢ ᱠᱟᱛᱮ ᱠᱚ ᱵᱚᱛᱚᱨ ᱦᱚᱪᱚᱭᱮᱫ ᱞᱤᱧᱟ ᱥᱩᱫᱷᱩ᱾ ᱟᱪᱪᱷᱟ, ᱟᱨ ᱵᱟᱠᱷᱟᱱ ᱟᱹᱞᱤᱧᱟᱜ ᱧᱩᱛᱩᱢ ᱛᱮ ᱥᱮ ᱟᱹᱞᱤᱧᱟᱜ ᱦᱮᱸ, ᱤᱧ ᱞᱟᱹᱭᱫᱟ, ᱛᱟᱦᱚᱞᱮ ᱡᱟᱦᱟᱸ ᱨᱮ ᱚᱲᱟᱜ ᱨᱮ ᱢᱮᱱᱟᱜ ᱯᱮᱭᱟ, ᱢᱟᱱᱮ ᱚᱱᱟ ᱡᱟᱭᱜᱟ ᱠᱚ ᱵᱟᱝ ᱠᱚ ᱨᱮᱡᱮᱫ ᱯᱮᱭᱟ, ᱚᱠᱟ ᱞᱮᱠᱟ ᱛᱟᱦᱮᱱ ᱠᱟᱱᱟ? ᱦᱮᱸ, ᱚᱱᱟ ᱫᱚ ᱦᱩᱭᱩᱜ ᱠᱟᱱᱟ, ᱚᱲᱟᱜ ᱨᱮᱱᱟᱜ ᱫᱚ ᱵᱟᱝ ᱠᱚ ᱨᱮᱡᱮᱫ ᱞᱮᱭᱟ, ᱛᱟᱦᱮᱸ ᱛᱮ ᱛᱟᱦᱮᱸ ᱦᱚᱪᱚ ᱠᱚᱢ, ᱠᱷᱮᱛ ᱫᱚ ᱟᱞᱚᱢ ᱵᱚᱞᱚ ᱦᱚᱪᱚ ᱟᱠᱚᱣᱟ᱾ ᱚᱱᱮ ᱚᱱᱠᱟ ᱯᱚᱨᱤᱥᱛᱷᱤᱛᱤ ᱪᱟᱞᱟᱜ ᱠᱟᱱᱟ᱾ ᱠᱤᱝᱵᱟ ᱟᱨᱚ ᱟᱫᱟᱨᱥ ᱡᱟᱦᱟᱸ ᱡᱟᱭᱜᱟ ᱦᱮᱱᱟᱜ, ᱚᱱᱟ ᱨᱮᱦᱚᱸ ᱚᱱᱠᱟ ᱜᱮ᱾ ᱥᱩᱫᱷᱩ ᱟᱹᱞᱤᱧ ᱱᱚᱜᱼᱚ ᱱᱟ ᱡᱟᱦᱟᱸ ᱚᱲᱟᱜ ᱠᱷᱚᱱᱟᱜ ᱞᱤᱧ ᱩᱰᱩᱠ ᱮᱱᱟ, ᱚᱱᱟ ᱚᱲᱟᱜ ᱛᱮ ᱠᱚ ᱮᱢᱟ ᱟᱠᱟᱫ ᱞᱤᱧᱟ, ᱵᱟᱫ ᱵᱟᱹᱠᱤ ᱫᱚ ᱡᱷᱚᱛᱚ ᱠᱚ ᱨᱮᱡ ᱠᱟᱜ ᱞᱤᱧᱟ, ᱦᱟᱱᱠᱟ ᱦᱩᱢᱠᱤ ᱪᱩᱢᱠᱤ ᱮᱢ ᱠᱟᱛᱮ᱾ ᱵᱟᱠᱷᱟᱱ ᱟᱹᱞᱤᱧᱟᱜ ᱧᱩᱛᱩᱢ ᱛᱮᱜᱮ ᱡᱷᱚᱛᱚ ᱦᱮᱱᱟᱜᱼᱟ᱾ ᱞᱟᱹᱭᱫᱟᱹᱧ, ᱦᱚᱸᱜᱼᱚᱭ ᱱᱚᱣᱟ ᱡᱟᱦᱟᱸ ᱜᱷᱚᱴᱚᱱᱟᱢ ᱞᱟᱹᱭ ᱠᱮᱫᱟ, ᱡᱟᱦᱟᱸ ᱞᱮᱠᱟ ᱟᱢ ᱪᱮᱛᱟᱱ ᱨᱮ ᱮᱴᱮᱠ ᱮᱫᱟ ᱠᱚ, ᱦᱟᱥᱟ ᱡᱟᱭᱜᱟ ᱠᱚ ᱨᱮᱡᱮᱫ ᱢᱮᱭᱟ ᱠᱚ, ᱮᱱᱠᱷᱟᱱ ᱱᱚᱣᱟ ᱫᱚ ᱟᱢ ᱥᱩᱢᱩᱝ ᱴᱷᱮᱱ ᱦᱩᱭᱩᱜ ᱠᱟᱱᱟ ᱥᱮ ᱟᱛᱩ ᱨᱮ ᱟᱨᱦᱚᱸ ᱮᱴᱟᱜ ᱮᱴᱟᱜ ᱦᱚᱲ ᱛᱩᱞᱩᱡ ᱦᱚᱸ ᱱᱚᱝᱠᱟᱱᱟᱜ ᱜᱷᱚᱴᱚᱱᱟ ᱧᱮᱞᱚᱜ ᱠᱟᱱᱟ? ᱦᱮᱸ, ᱩᱱᱠᱩ ᱥᱟᱛᱮ ᱫᱚ ᱵᱟᱝ ᱦᱩᱭᱩᱜ ᱠᱟᱱᱟ᱾ ᱢᱟᱱᱮ ᱵᱮᱯᱟᱨ ᱛᱮ ᱦᱩᱭᱩᱜ ᱠᱟᱱᱟ, ᱠᱷᱩᱱᱴᱤ ᱜᱮ ᱡᱩᱫᱤ ᱵᱟᱱᱛᱟᱞ ᱠᱚ ᱦᱩᱭᱩᱜᱼᱟ, ᱛᱟᱦᱞᱮ ᱚᱠᱚᱭ ᱠᱚ ᱜᱚᱲᱚ ᱟᱵᱮᱱᱟ? ᱚᱱᱮ ᱟᱹᱛᱩ 16 ᱟᱱᱟ ᱴᱷᱮᱱ ᱞᱤᱧ ᱞᱟᱹᱭ ᱠᱮᱫᱟ, ᱠᱤᱱᱛᱩ ᱟᱫᱟᱨᱥ ᱡᱟᱦᱟᱸ ᱠᱚ ᱵᱤᱪᱟᱹᱨ ᱮᱫᱟ ᱠᱚ, ᱩᱱᱠᱩᱣᱟᱜ ᱫᱚ ᱴᱷᱤᱠ ᱜᱮ ᱦᱩᱭᱩᱜ ᱠᱟᱱᱟ, ᱰᱩᱸᱰᱚᱢᱮᱫ ᱠᱚᱣᱟ ᱠᱚ, ᱯᱩᱨᱚᱱᱮᱫ ᱠᱚᱣᱟ ᱠᱚ, ᱢᱤᱢᱟᱝᱥᱟᱜ ᱠᱟᱱᱟ, ᱠᱤᱱᱛᱩ ᱟᱹᱞᱤᱧᱟᱜ ᱫᱚ ᱵᱟᱝ ᱢᱤᱢᱟᱝᱥᱟᱜ ᱠᱟᱱᱟ᱾ ᱟᱨ ᱵᱤᱵᱟᱹᱫ ᱛᱮᱫ ᱫᱚ ᱫᱤᱠᱩ ᱦᱚᱲ ᱚᱸᱰᱮ ᱠᱚ ᱵᱚᱞᱚ ᱟᱠᱟᱱᱟ, ᱫᱤᱠᱩ ᱟᱹᱞᱤᱧ ᱠᱚ ᱦᱩᱢᱠᱤ ᱠᱚ ᱮᱢᱟᱞᱤᱧ ᱠᱟᱱᱟ, ᱥᱟᱱᱛᱟᱲ ᱫᱚ ᱵᱟᱝ ᱠᱚ ᱮᱢᱟᱞᱤᱧ ᱠᱟᱱᱟ, ᱡᱟᱦᱟᱸᱭ ᱠᱚ ᱪᱟᱥ ᱮᱫᱟ, ᱦᱮᱸ, ᱩᱱᱠᱩ ᱫᱚ ᱵᱟᱝ, ᱠᱤᱱᱛᱩ ᱩᱱᱠᱩ ᱯᱟᱨᱴᱤ ᱨᱮᱱ ᱦᱚᱲ ᱡᱟᱦᱟᱸᱭ ᱠᱚ ᱦᱮᱱᱟᱜ ᱠᱚᱣᱟ, ᱩᱱᱠᱩ ᱦᱩᱢᱠᱤ ᱠᱚ ᱮᱢᱟᱞᱤᱧ ᱠᱟᱱᱟ᱾ ᱪᱚᱞᱚ, ᱵᱩᱡᱷᱟᱹᱣ ᱮᱱᱟ᱾ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱟᱞᱮ ᱞᱮ ᱱᱚᱣᱟ ᱠᱚ ᱠᱷᱚᱸᱫᱽᱨᱚᱝ ᱟᱞᱮ, ᱛᱤᱱᱟᱹᱜ ᱴᱟ ᱪᱮᱫ ᱞᱮᱠᱟ ᱠᱟᱱᱟ, ᱜᱷᱚᱴᱚᱱᱟ ᱪᱮᱫ ᱞᱮᱠᱟ, ᱥᱟᱱᱟᱢ ᱞᱮᱠᱟᱱᱟᱜ ᱠᱷᱚᱸᱫᱽᱨᱚᱝ ᱠᱟᱛᱮ ᱟᱞᱮ ᱟᱨᱦᱚᱸ ᱟᱢ ᱥᱟᱞᱟᱜ ᱞᱮ ᱡᱚᱯᱲᱟᱜ ᱟᱞᱮ, ᱟᱢ ᱛᱩᱞᱩᱡ ᱟᱨᱦᱚᱸ ᱠᱷᱚᱵᱚᱨ ᱞᱮ ᱦᱟᱛᱟᱣᱟ ᱞᱮ ᱦᱟᱸᱜ᱾ ᱮᱱᱠᱷᱟᱱ ᱫᱤᱥᱚᱢ ᱦᱚᱲ ᱠᱚ, ᱱᱚᱜᱼᱚᱭ ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱱᱚᱣᱟ ᱠᱚ ᱤᱫᱤ ᱠᱟᱛᱮ ᱟᱵᱚᱣᱟᱜ ᱛᱩᱱᱠᱷᱤ ᱛᱚᱞᱟᱥ ᱛᱟᱦᱮᱱᱟ, ᱟᱨ ᱥᱟᱱᱟᱢ ᱞᱮᱠᱟᱱᱟᱜ ᱩᱭᱦᱟᱹᱨ ᱦᱩᱭᱩᱜᱼᱟ, ᱚᱠᱟ ᱞᱮᱠᱟᱛᱮ ᱜᱚᱲᱚ ᱮᱢ ᱜᱟᱱᱚᱜ ᱠᱟᱱᱟ᱾ ᱪᱚᱞᱚ ᱵᱚᱭᱦᱟ, ᱩᱭᱦᱟᱹᱨ ᱮᱫᱟᱞᱮ, ᱞᱚᱜᱚᱱ ᱥᱟᱺᱦᱤᱡ ᱜᱮ ᱟᱢ ᱥᱟᱞᱟᱜ ᱞᱮ ᱠᱚᱱᱴᱮᱠᱴ ᱟᱞᱮ᱾ ᱦᱮᱸ, ᱡᱚᱦᱟᱨ ᱜᱮ ᱜᱚᱢᱠᱮ᱾